ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱡᱟᱹᱨᱩᱢ ᱢᱟᱦᱟ, ᱥᱚᱦᱨᱟᱭ ᱵᱚᱸᱜᱟ ᱨᱮᱭᱟᱜ 7 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱩᱭᱦᱟᱹᱨᱟ, ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱩᱭᱦᱟᱹᱨᱟ᱾ ᱚᱠᱚᱭ ᱪᱚᱝ ᱫᱩᱲᱩᱵ ᱛᱮᱸᱜᱚᱱ ᱵᱟᱠᱚ ᱢᱮᱛᱟᱫᱤᱧ, ᱡᱟᱱᱟᱢ ᱛᱚᱧ ᱩᱭᱦᱟᱹᱨᱟ᱾ ᱚᱠᱚᱭ ᱪᱚᱝ ᱫᱩᱲᱩᱵ ᱛᱮᱸᱜᱚᱱ ᱵᱟᱠᱚ ᱢᱮᱛᱟᱫᱤᱧ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱡᱚᱢᱢᱩ ᱠᱟᱥᱢᱤᱨ, ᱞᱮᱦ ᱟᱨ ᱞᱟᱫᱟᱠᱷ ᱨᱮ ᱵᱞᱚᱠ ᱩᱛᱱᱟᱹᱣ ᱯᱚᱨᱤᱥᱚᱫ ᱨᱮ ᱱᱤᱨᱟᱹᱭ ᱵᱷᱟᱵᱽᱛᱮ ᱵᱟᱪᱷᱱᱟᱣ ᱫᱤᱥᱩᱣᱟᱹ ᱛᱚᱱᱛᱚᱨ ᱨᱮ ᱦᱚᱲᱟᱜ ᱟᱥᱛᱷᱟ ᱟᱨ ᱜᱷᱟᱥ ᱨᱮᱦᱮᱫ ᱫᱷᱟᱯ ᱨᱮ ᱯᱨᱚᱥᱟᱥᱚᱱ ᱪᱮᱛᱟᱱ ᱨᱮ ᱩᱱᱠᱩᱣᱟᱜ ᱡᱟᱦᱟᱸ ᱢᱟᱹᱨᱡᱟᱹᱫ ᱠᱚ ᱥᱚᱫᱚᱨ ᱟᱠᱟᱫ, ᱚᱱᱟ ᱫᱚ ᱩᱱᱠᱩᱣᱟᱜ ᱠᱟᱹᱢᱤ ᱨᱮᱜᱮ ᱧᱮᱞ ᱟᱠᱟᱱᱟ᱾ 1000 ᱠᱷᱚᱱ ᱦᱚᱸ ᱵᱟᱹᱲᱛᱤ ᱨᱟᱹᱥᱤᱭᱟᱹ 310 ᱜᱚᱴᱮᱱ ᱵᱞᱚᱠ ᱨᱮᱠᱚ ᱦᱮᱯᱨᱟᱣ ᱞᱮᱱ ᱛᱟᱦᱮᱱᱟ᱾ ᱢᱟᱨᱟᱝ ᱢᱚᱱᱛᱨᱤ ᱫᱚ ᱥᱟᱱᱟᱢ ᱡᱤᱛᱠᱟᱹᱨ ᱟᱠᱟᱱ ᱥᱚᱦᱮᱫ ᱠᱚᱭ ᱥᱟᱨᱦᱟᱣ ᱟᱠᱟᱫ ᱠᱚᱣᱟ᱾ ᱢᱮᱱ ᱛᱚᱨᱟ ᱜᱟᱱᱚᱜᱼᱟ, ᱡᱚᱢᱢᱩ ᱠᱟᱥᱢᱤᱨ ᱨᱮ ᱵᱞᱚᱠ ᱩᱛᱱᱟᱹᱣ ᱯᱚᱨᱤᱥᱚᱫ, ᱵᱤᱰᱤᱥᱤ ᱠᱚ ᱨᱮᱭᱟᱜ ᱯᱟᱹᱦᱤᱞ ᱵᱟᱪᱷᱱᱟᱣ ᱨᱮ ᱦᱚᱞᱟᱱᱚᱜ 98.3 ᱥᱟᱭᱦᱤᱸᱥ ᱵᱷᱳᱴ ᱦᱩᱭ ᱞᱮᱱ ᱛᱟᱦᱮᱱᱟ᱾ ᱦᱚᱨᱤᱭᱟᱱᱟ ᱨᱮ ᱥᱚᱨᱠᱟᱨ ᱵᱮᱨᱮᱫ ᱵᱟᱵ ᱥᱟᱢᱟᱝ ᱢᱟᱲᱟᱝ ᱨᱮ ᱱᱟᱣᱟ ᱵᱟᱪᱷᱟᱣ ᱵᱤᱡᱮᱯᱤ ᱮᱢᱮᱞᱮ ᱠᱚ ᱜᱟᱯᱟ ᱯᱚᱨᱤᱥᱚᱫᱤᱭᱚ ᱫᱚᱞ ᱞᱤᱰᱟᱨ ᱵᱟᱪᱷᱟᱣ ᱞᱟᱹᱜᱤᱫ ᱠᱚ ᱫᱩᱲᱩᱵ ᱧᱟᱯᱟᱢᱟ᱾ ᱛᱟᱭᱚᱢ ᱫᱟᱨᱟᱢ ᱥᱚᱨᱠᱟᱨ ᱨᱮᱱ ᱥᱤᱨᱟᱹ ᱞᱮᱠᱟᱛᱮ ᱢᱚᱱᱳᱦᱚᱨ ᱞᱟᱞ ᱠᱷᱟᱴᱴᱟᱨ ᱠᱚ ᱵᱟᱪᱷᱟᱣ ᱮᱭᱟ ᱢᱮᱱᱛᱮ ᱫᱚᱞ ᱚᱱᱚᱲ ᱨᱮ ᱵᱟᱰᱟᱭ ᱧᱟᱢ ᱟᱠᱟᱱᱟ᱾ 90 ᱜᱚᱴᱮᱱ ᱥᱤᱴ ᱨᱮᱭᱟᱜ ᱦᱚᱨᱤᱭᱟᱱᱟ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱫᱚ 40 ᱜᱚᱴᱮᱱ ᱥᱤᱴ ᱨᱮ ᱡᱤᱛᱠᱟᱹᱨ ᱠᱟᱛᱮ ᱞᱮᱠᱷᱟ ᱜᱩᱴ ᱫᱚᱞ ᱞᱮᱠᱟᱛᱮ ᱠᱚ ᱨᱟᱠᱟᱵ ᱦᱮᱡ ᱟᱠᱟᱱᱟ᱾ ᱠᱚᱝᱜᱨᱮᱥ ᱫᱚ 31 ᱴᱮᱱ ᱥᱤᱴ ᱨᱮ ᱡᱤᱛᱠᱟᱹᱨ ᱟᱠᱟᱱᱟ᱾ ᱡᱮᱡᱮᱯᱤ ᱫᱚ 10 ᱜᱚᱴᱮᱱ ᱟᱨ ᱟᱭᱮᱱᱮᱞᱰᱤ ᱟᱨ ᱦᱚᱨᱤᱭᱟᱱᱟ ᱞᱳᱠᱦᱤᱛ ᱯᱟᱨᱴᱤ ᱫᱚ ᱢᱤᱫᱴᱮᱱ ᱠᱟᱛᱮ ᱥᱤᱴ ᱨᱮᱠᱤᱱ ᱡᱤᱛᱠᱟᱹᱨ ᱟᱠᱟᱱᱟ᱾ ᱯᱚᱪᱷᱤᱢ ᱵᱟᱝᱞᱟ ᱨᱮᱭᱟᱜ ᱯᱮᱭᱟ ᱟᱨ ᱩᱛᱛᱚᱨᱟᱠᱷᱚᱸᱰ ᱨᱮᱭᱟᱜ ᱢᱤᱫ ᱜᱚᱴᱮᱱ ᱵᱤᱫᱷᱟᱱ ᱥᱚᱵᱷᱟ ᱥᱤᱴ ᱨᱮᱭᱟᱜ ᱵᱟᱵᱟᱪᱷᱱᱟᱣ ᱫᱚ ᱫᱟᱨᱟᱠᱟᱱ 25 ᱱᱚᱵᱷᱮᱢᱵᱚᱨ ᱦᱤᱞᱳᱜ ᱵᱷᱳᱴ ᱟᱛᱟᱝᱚᱜᱼᱟ᱾ ᱵᱟᱪᱷᱱᱟᱣ ᱠᱚᱢᱤᱥᱚᱱ ᱫᱚ ᱛᱮᱦᱮᱧ ᱱᱟᱣᱟ ᱫᱤᱞᱞᱤ ᱨᱮ ᱱᱚᱣᱟ ᱵᱟᱵᱟᱪᱷᱱᱟᱣ ᱨᱮᱭᱟᱜ ᱫᱤᱱ ᱮ ᱞᱟᱹᱭ ᱥᱚᱫᱚᱨ ᱟᱠᱟᱫᱟ᱾ ᱯᱚᱪᱷᱤᱢ ᱵᱟᱝᱞᱟ ᱨᱮᱭᱟᱜ ᱠᱟᱞᱤᱭᱟᱜᱚᱸᱡᱽ, ᱠᱚᱨᱤᱢᱯᱩᱨ ᱟᱨ ᱠᱷᱚᱲᱚᱜᱽᱯᱩᱨ ᱥᱚᱫᱚᱨ ᱟᱨ ᱩᱛᱛᱚᱨᱟᱠᱷᱚᱸᱰ ᱨᱮᱭᱟᱜ ᱯᱤᱢᱚᱨᱟᱜᱚᱲ ᱥᱤᱴ ᱨᱮ ᱞᱟᱹᱜᱤᱫ ᱫᱚ ᱱᱳᱴᱤᱥ ᱡᱟᱹᱨᱤ ᱟᱠᱟᱱᱟ᱾ 30 ᱚᱠᱴᱳᱵᱚᱨ ᱦᱤᱞᱳᱜ ᱵᱷᱳᱴ ᱞᱮᱠᱷᱟ ᱫᱚ ᱦᱩᱭᱩᱜᱼᱟ ᱢᱮᱱᱛᱮ ᱵᱟᱰᱟᱭ ᱧᱟᱢ ᱟᱠᱟᱱᱟ᱾ ᱥᱤᱠᱤᱢ ᱨᱮᱭᱟᱜ ᱯᱮᱭᱟ ᱵᱤᱫᱷᱟᱱ ᱥᱚᱵᱷᱟ ᱥᱤᱴ ᱢᱩᱫᱽᱨᱮ ᱵᱤᱡᱮᱯᱤ ᱫᱚᱭ ᱡᱤᱛᱠᱟᱹᱨ ᱟᱠᱟᱱᱟ ᱵᱟᱨᱭᱟ ᱥᱤᱴ ᱨᱮᱭᱟᱜ, ᱮᱴᱟᱜ ᱥᱤᱴ ᱫᱚᱭ ᱫᱚᱠᱷᱚᱞ ᱟᱠᱟᱫᱟ ᱥᱤᱠᱤᱢ ᱠᱨᱟᱱᱛᱤᱠᱟᱨᱤ ᱢᱳᱨᱪᱟ᱾ ᱦᱤᱢᱟᱪᱚᱞ ᱯᱨᱚᱫᱮᱥ ᱨᱮᱭᱟᱜ ᱵᱟᱱᱟᱨ ᱥᱤᱴ ᱜᱮ ᱵᱤᱡᱮᱯᱤ ᱫᱚᱭ ᱡᱤᱛᱠᱟᱹᱨ ᱟᱠᱟᱱᱟ᱾ ᱛᱟᱢᱤᱞᱱᱟᱰᱩ ᱨᱮᱭᱟᱜ ᱵᱟᱱᱟᱨ ᱥᱤᱴ ᱨᱮᱜᱮ ᱮᱟᱭᱮᱰᱤᱮᱢᱠᱮ ᱡᱤᱛᱠᱟᱹᱨ ᱟᱠᱟᱱᱟ᱾ ᱛᱮᱞᱮᱝᱜᱟᱱᱟ ᱨᱮᱭᱟᱜ ᱢᱤᱫᱴᱮᱱ ᱥᱤᱴ ᱨᱮᱫᱚ ᱴᱤᱟᱨᱥᱤ ᱨᱮᱥᱤᱭᱟᱭ ᱡᱤᱛᱠᱟᱹᱨ ᱟᱠᱟᱱᱟ᱾ ᱢᱚᱫᱽᱫᱷᱚ ᱯᱨᱚᱫᱮᱥ ᱨᱮᱭᱟᱜ ᱡᱷᱟᱵᱩᱣᱟ ᱥᱤᱴ ᱨᱮᱫᱚᱭ ᱡᱤᱛᱠᱟᱹᱨ ᱟᱠᱟᱱᱟ ᱠᱚᱝᱜᱨᱮᱥ᱾ ᱨᱟᱡᱚᱥᱛᱷᱟᱱ ᱨᱮ ᱠᱚᱝᱜᱨᱮᱥ ᱟᱨ ᱨᱟᱥᱴᱨᱤᱭᱚ ᱞᱳᱠᱛᱟᱱᱛᱨᱤᱠ ᱯᱟᱨᱴᱤ ᱢᱤᱫᱴᱮᱱ ᱠᱟᱛᱮ ᱥᱤᱴ ᱨᱮᱠᱤᱱ ᱡᱤᱛᱠᱟᱹᱨ ᱟᱠᱟᱱᱟ᱾ ᱳᱰᱤᱥᱟ ᱨᱮᱭᱟᱜ ᱵᱤᱡᱟᱯᱩᱨ ᱥᱤᱴ ᱨᱮᱫᱚ ᱵᱤᱡᱮᱰᱤ ᱨᱮᱥᱤᱭᱟᱭ ᱡᱤᱛᱠᱟᱹᱨ ᱟᱠᱟᱱᱟ᱾ ᱪᱷᱚᱛᱛᱤᱥᱜᱚᱲ ᱨᱮᱭᱟᱜ ᱢᱤᱫᱴᱮᱱ ᱥᱤᱴ ᱨᱮᱫᱚ ᱠᱚᱝᱜᱨᱮᱥ ᱨᱮᱥᱤᱭᱟᱭ ᱡᱤᱛᱠᱟᱹᱨ ᱟᱠᱟᱱᱟ᱾ ᱢᱮᱜᱷᱟᱞᱚᱭ ᱨᱮᱭᱟᱜ ᱢᱤᱫᱴᱮᱱ ᱥᱤᱴ ᱨᱮᱫᱚ ᱤᱭᱩᱰᱤᱯᱤ ᱨᱮᱥᱤᱭᱟᱭ ᱡᱤᱛᱠᱟᱹᱨ ᱟᱠᱟᱱᱟ᱾ ᱡᱚᱛᱚ ᱨᱮ 51 ᱥᱤᱴ ᱨᱮ ᱵᱟᱪᱷᱱᱟᱣ ᱨᱮ ᱵᱷᱳᱴ ᱟᱛᱟᱝ ᱞᱮᱱ ᱛᱟᱦᱮᱱᱟ᱾ ᱫᱤᱥᱚᱢ ᱨᱮᱭᱟᱜ ᱥᱟᱱᱟᱢ ᱢᱚᱥᱡᱤᱫ ᱨᱮ ᱟᱭᱳ ᱦᱚᱲ ᱠᱚᱣᱟᱜ ᱵᱚᱞᱚᱱ ᱟᱹᱭᱫᱟᱹᱨ ᱠᱚᱭ ᱠᱟᱛᱮ ᱫᱟᱹᱠᱷᱤᱞ ᱟᱠᱟᱫ ᱫᱟᱨᱠᱷᱟᱥ ᱞᱮᱠᱟᱛᱮ ᱥᱩᱯᱨᱤᱢ ᱠᱳᱨᱴ ᱫᱚ ᱠᱮᱱᱫᱨᱚ ᱱᱳᱴᱤᱥ ᱮ ᱠᱳᱞ ᱟᱠᱟᱣᱫᱮᱭᱟ᱾ ᱥᱤᱨᱟᱹ ᱵᱤᱪᱟᱹᱨᱤᱭᱟᱹ ᱢᱟᱱᱚᱛᱟᱱ ᱨᱚᱧᱡᱚᱭ ᱜᱚᱜᱚᱭᱟᱜ ᱟᱹᱭᱩᱨ ᱛᱮ ᱵᱟᱸᱫᱷᱟᱣ ᱟᱠᱟᱱ ᱵᱮᱧᱪ ᱫᱚ ᱫᱤᱥᱩᱣᱟᱹ ᱦᱤᱛ ᱵᱟᱵᱚᱫ ᱛᱮᱱᱟᱜ ᱚᱱᱟ ᱫᱟᱨᱠᱷᱟᱥ ᱫᱚ ᱛᱮᱦᱮᱧ ᱥᱩᱱᱟᱹᱱᱤ ᱞᱟᱹᱜᱤᱫ ᱨᱟᱠᱟᱵ ᱞᱮᱱ ᱛᱟᱦᱮᱱᱟ᱾ ᱠᱮᱱᱫᱨᱚ ᱨᱮᱭᱟᱜ ᱟᱹᱱ ᱫᱚᱯᱛᱚᱨ ᱟᱨ ᱞᱮᱠᱷᱟ ᱠᱚᱢ ᱵᱟᱵᱚᱫ ᱛᱮᱱᱟᱜ ᱫᱚᱯᱛᱚᱨ ᱴᱷᱮᱱ ᱱᱳᱴᱤᱥ ᱮ ᱠᱳᱞ ᱟᱠᱟᱣᱫᱮᱭᱟ᱾ ᱯᱤᱮᱢᱥᱤ ᱵᱮᱝᱠ ᱠᱮᱞᱮᱝᱠᱟᱨᱤ ᱢᱟᱢᱞᱟ ᱨᱮ ᱢᱩᱢᱵᱟᱭ ᱨᱮᱭᱟᱜ ᱢᱤᱫᱴᱮᱱ ᱠᱳᱨᱴ ᱫᱚ ᱮᱭᱤᱪᱰᱤᱟᱭᱮᱞ ᱨᱮᱱ ᱟᱹᱢᱟᱹᱞᱤᱭᱟᱹ ᱨᱟᱠᱮᱥ ᱣᱟᱫᱷᱟᱣᱟᱱ ᱟᱨ ᱩᱱᱤ ᱨᱮᱱ ᱦᱚᱯᱚᱱ ᱛᱮᱫ ᱥᱟᱨᱚᱝ ᱛᱟᱹᱠᱤᱱ ᱡᱮᱞ ᱦᱮᱯᱟᱡᱚᱛ ᱛᱮᱭ ᱠᱳᱞ ᱟᱠᱟᱫ ᱠᱤᱱᱟ᱾ 4355 ᱠᱟᱨᱳᱲ ᱴᱟᱠᱟ ᱨᱮᱭᱟᱜ ᱱᱚᱣᱟ ᱠᱮᱞᱮᱝᱠᱟᱨᱤ ᱨᱮ ᱠᱟᱹᱣᱰᱤ ᱯᱟᱨᱪᱟᱨ ᱴᱮᱠᱟᱣ ᱫᱟᱨᱟᱢ ᱟᱹᱱ ᱨᱮᱭᱟᱜ ᱟᱣᱛᱟ ᱨᱮ ᱵᱮᱱᱟᱣ ᱟᱠᱟᱱ ᱧᱩᱢᱟᱱᱟᱜ ᱠᱳᱨᱴ ᱨᱮ ᱵᱤᱪᱟᱹᱨᱤᱭᱟᱹ ᱯᱤ ᱨᱟᱡᱽᱵᱚᱭᱫᱚ ᱥᱟᱢᱟᱝ ᱨᱮ ᱦᱚᱞᱟᱱᱚᱜ ᱩᱱᱠᱤᱱ ᱫᱚᱠᱚ ᱥᱚᱫᱚᱨ ᱞᱮᱫ ᱠᱤᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱮᱭᱟᱝ ᱨᱚᱵᱤᱵᱟᱨ 27 ᱚᱠᱴᱳᱵᱚᱨ ᱢᱚᱱ ᱠᱤ ᱵᱟᱛ ᱥᱟᱯᱲᱟᱣ ᱟᱠᱷᱲᱟ ᱨᱮ ᱥᱟᱱᱟᱢ ᱠᱚ ᱥᱟᱶᱛᱮ ᱟᱡᱟᱜ ᱫᱤᱥ ᱦᱩᱫᱤᱥ ᱮ ᱦᱟᱹᱴᱤᱧ ᱡᱚᱝᱟ᱾ ᱱᱚᱣᱟ ᱫᱚ ᱱᱚᱨᱮᱱᱫᱨᱚ ᱢᱳᱫᱤᱣᱟᱜ ᱫᱚᱥᱟᱨ ᱫᱷᱟᱣ ᱢᱟᱨᱟᱝ ᱢᱚᱱᱛᱨᱤ ᱦᱩᱭᱩᱜ ᱛᱟᱭᱚᱢ ᱢᱚᱱ ᱠᱤ ᱵᱟᱛ ᱨᱮᱭᱟᱜ ᱢᱚᱬᱮᱭᱟᱜ ᱦᱟᱹᱴᱤᱧ ᱠᱟᱱᱟ᱾ ᱵᱮᱨ 11 ᱴᱟᱲᱟᱝ ᱨᱮ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱩᱪᱷᱟᱹᱱ ᱪᱚᱦᱚᱞᱟ ᱨᱮ ᱱᱚᱣᱟ ᱟᱠᱷᱲᱟ ᱫᱚ ᱩᱪᱷᱟᱹᱱᱚᱜᱼᱟ᱾ ᱤᱱᱟᱹ ᱛᱟᱭᱚᱢ ᱜᱮ ᱮᱞᱮᱠᱦᱟᱨᱤ ᱯᱟᱹᱨᱥᱤ ᱛᱮ ᱚᱱᱟ ᱫᱚ ᱟᱸᱡᱚᱢ ᱧᱟᱢᱚᱜᱼᱟ᱾ ᱯᱚᱪᱷᱤᱢ ᱛᱟᱞᱟᱢᱟ ᱵᱚᱝᱜᱳᱯ ᱥᱟᱹᱢᱩᱫᱽ ᱨᱮ ᱩᱱᱟᱹᱣ ᱟᱠᱟᱱ ᱞᱟᱛᱟᱨ ᱫᱟᱵᱟᱣ ᱠᱟᱨᱚᱱᱟᱜ ᱛᱮ ᱠᱳᱞᱠᱟᱛᱟ ᱥᱟᱶᱛᱮ ᱯᱚᱪᱷᱤᱢ ᱵᱟᱝᱞᱟ ᱨᱮᱭᱟᱜ ᱡᱮᱞᱟ ᱠᱚᱨᱮ ᱦᱚᱞᱟ ᱠᱷᱚᱱ ᱜᱮᱭ ᱡᱟᱹᱲᱤᱭᱮᱫ ᱠᱟᱱᱟ᱾ ᱟᱞᱤᱯᱩᱨ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱟ ᱡᱮ ᱩᱱᱟᱹᱣ ᱟᱠᱟᱱ ᱚᱱᱟ ᱞᱟᱛᱟᱨ ᱫᱟᱵᱟᱣ ᱫᱚ ᱚᱱᱫᱷᱨᱚ ᱯᱨᱚᱫᱮᱥ ᱨᱮᱭᱟᱜ ᱩᱛᱛᱚᱨ ᱱᱟᱠᱷᱟ ᱥᱟᱹᱢᱩᱫ ᱮᱞᱟᱠᱟ ᱟᱨ ᱫᱟᱹᱠᱷᱤᱱ ᱳᱰᱤᱥᱟ ᱨᱮᱭᱟᱜ ᱡᱚᱯᱚᱲ ᱮᱞᱟᱠᱟ ᱨᱮ ᱢᱟᱸᱰᱨᱟᱜ ᱠᱟᱱᱟ᱾ ᱛᱮᱦᱮᱧ ᱦᱚᱸ ᱯᱚᱪᱷᱤᱢ ᱵᱟᱝᱞᱟ ᱨᱮᱭᱟᱜ ᱡᱮᱞᱟ ᱠᱚᱨᱮ ᱫᱷᱩᱯᱟᱹᱲ ᱫᱟᱜ ᱡᱟᱹᱲᱤ ᱨᱮᱭᱟᱜ ᱟᱥᱣᱟᱥ ᱢᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱫᱚᱭ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱪᱟᱸᱫᱚᱭ ᱨᱟᱠᱟᱵ ᱮᱱᱟ, ᱡᱷᱟᱞᱟᱠ ᱮ ᱢᱟᱞᱟᱠ ᱨᱮ, ᱧᱤᱫᱟᱹ ᱪᱟᱸᱫᱚᱭ ᱦᱟᱹᱥᱩᱨ ᱮᱱᱟ, ᱞᱮᱜᱮ ᱢᱮᱞᱮᱜᱮ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱳᱡᱤᱱᱤ ᱦᱟᱸᱥᱫᱟ᱾ ᱯᱩᱨᱩᱫᱷᱩᱞ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱩᱨᱩᱫᱷᱩᱞ ᱠᱚ ᱵᱟᱠᱷᱨᱟᱛᱮ ᱥᱚᱨᱠᱟᱨᱤ ᱜᱚᱲᱚ ᱥᱚᱯᱚᱦᱚᱫ᱾ ᱱᱚᱣᱟ ᱥᱟᱛᱟᱢ ᱵᱟᱵᱚᱛ ᱥᱚᱛᱭᱮᱥᱣᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱯᱩᱨᱩᱫᱷᱩᱞ ᱠᱚ ᱵᱟᱠᱷᱨᱟᱛᱮ ᱥᱚᱨᱠᱟᱨᱤ ᱜᱚᱲᱚ ᱥᱚᱯᱚᱦᱚᱫ, ᱱᱚᱣᱟ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱟᱱᱚᱛᱟᱱ ᱥᱚᱛᱭᱮᱥᱣᱚᱨ ᱢᱩᱨᱢᱩ ᱜᱚᱢᱠᱮ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱱᱩᱠᱩ ᱯᱩᱨᱩᱫᱷᱩᱞ ᱥᱮ ᱥᱤᱱᱤᱭᱟᱨ ᱥᱤᱴᱤᱡᱮᱱ ᱢᱮᱱᱛᱮ ᱫᱚ ᱚᱠᱚᱭ ᱠᱚᱵᱚᱱ ᱢᱮᱛᱟ ᱠᱚ ᱠᱟᱱᱟ? ᱢᱚᱴᱟᱢᱩᱴᱤ ᱵᱷᱟᱵᱛᱮ ᱞᱟᱹᱭ ᱜᱟᱱᱚᱜᱼᱟ, 60 ᱥᱮᱨᱢᱟ ᱩᱢᱮᱨ ᱠᱚ ᱞᱮᱵᱮᱫ ᱯᱟᱨᱚᱢ ᱟᱠᱟᱫ ᱦᱟᱲᱟᱢ ᱵᱩᱰᱷᱤ ᱜᱮ ᱥᱤᱱᱤᱭᱟᱨ ᱥᱤᱴᱤᱡᱮᱱ ᱥᱮ ᱡᱟᱝᱜᱤ ᱯᱩᱨᱩᱫᱷᱩᱞ ᱫᱚᱵᱚᱱ ᱢᱮᱛᱟ ᱠᱚ ᱠᱟᱱᱟ᱾ ᱛᱚ ᱥᱚᱨᱠᱟᱨ ᱪᱮᱫᱟᱜ ᱱᱩᱠᱩ ᱥᱤᱱᱤᱭᱟᱨ ᱥᱤᱴᱤᱡᱮᱱ ᱠᱚ ᱵᱟᱹᱲᱛᱤ ᱢᱮᱫ ᱞᱩᱛᱩᱨ ᱟᱠᱚ ᱠᱟᱱᱟ? ᱥᱤᱱᱤᱭᱟᱨ ᱥᱤᱴᱤᱡᱮᱱ ᱥᱮ ᱡᱟᱝᱜᱤ ᱯᱩᱨᱩᱫᱷᱩᱞ ᱠᱚᱫᱚ ᱥᱟᱶᱛᱟ ᱨᱮᱱ ᱫᱟᱢᱟᱱ ᱥᱚᱢᱯᱚᱫ ᱠᱟᱱᱟ ᱠᱚ᱾ ᱡᱟᱹᱛᱤ ᱥᱟᱶᱛᱟ ᱛᱚᱨᱟᱣ ᱨᱟᱠᱟᱵ ᱞᱟᱹᱜᱤᱫ ᱢᱤᱫ ᱚᱠᱛᱚ ᱟᱹᱰᱤ ᱡᱳᱨ ᱠᱚ ᱠᱟᱹᱢᱤ ᱟᱠᱟᱫᱟ, ᱟᱹᱰᱤ ᱡᱳᱨ ᱠᱚ ᱠᱩᱨᱩᱢᱩᱴᱩ ᱟᱠᱟᱫᱟ᱾ ᱥᱤᱱᱤᱭᱟᱨ ᱥᱤᱴᱤᱡᱮᱱ ᱥᱮ ᱡᱟᱝᱜᱤ ᱯᱩᱨᱩᱫᱷᱩᱞ ᱦᱟᱲᱟᱢ ᱵᱩᱰᱷᱤ ᱠᱚᱫᱚ ᱟᱹᱠᱤᱞ ᱜᱮᱭᱟᱱ ᱨᱮᱱ ᱢᱩᱨᱟᱹᱭ ᱠᱟᱱᱟ ᱠᱚ᱾ ᱩᱱᱠᱩ ᱫᱚ ᱡᱤᱭᱚᱱ ᱨᱮᱭᱟᱜ ᱟᱹᱰᱤ ᱢᱟᱨᱟᱝ ᱡᱮᱞᱮᱧ ᱰᱟᱦᱟᱨ ᱠᱚ ᱛᱟᱲᱟᱢ ᱟᱹᱜᱩ ᱟᱠᱟᱫᱟ᱾ ᱡᱤᱭᱚᱱ ᱵᱤᱛᱟᱹᱣ ᱨᱮ ᱟᱭᱢᱟ ᱞᱮᱠᱟᱱᱟᱜ ᱛᱚᱦᱚᱫ ᱦᱟᱲᱟᱜ, ᱞᱮᱸᱡᱮᱫ ᱞᱚᱥᱚᱫ, ᱠᱷᱟᱱᱟ ᱰᱷᱚᱰᱟ ᱠᱚ ᱞᱮᱵᱮᱫ ᱯᱟᱨᱚᱢ ᱟᱹᱜᱩ ᱟᱠᱟᱫᱟ ᱟᱨ ᱟᱹᱠᱤᱞ ᱜᱮᱭᱟᱱ ᱠᱚ ᱟᱨᱡᱟᱣ ᱟᱠᱟᱫᱟ᱾ ᱚᱱᱟ ᱟᱨᱡᱟᱣ ᱟᱠᱟᱫ ᱟᱹᱠᱤᱞ ᱜᱮᱭᱟᱱ ᱫᱟᱲᱮ ᱛᱮᱜᱮ ᱡᱟᱹᱛᱤ ᱥᱟᱶᱛᱟ ᱠᱚ ᱛᱚᱨᱟᱣ ᱨᱟᱠᱟᱵ ᱟᱠᱟᱫᱟ, ᱥᱚᱥᱱᱚᱜ ᱠᱚ ᱵᱮᱨᱮᱫ ᱟᱠᱟᱫᱟ, ᱡᱮᱜᱮᱫ ᱨᱮ ᱥᱚᱥᱱᱚᱜ ᱨᱮᱭᱟᱜ ᱢᱟᱹᱱ ᱠᱚ ᱥᱮᱯᱮᱧ ᱨᱟᱠᱟᱵ ᱟᱠᱟᱫᱟ᱾ ᱩᱱᱠᱩᱣᱟᱜ ᱚᱱᱟ ᱟᱨᱡᱟᱣ ᱟᱹᱠᱤᱞ ᱜᱮᱭᱟᱱ ᱫᱚ ᱩᱱᱠᱩ ᱴᱷᱮᱱ ᱜᱮ ᱢᱮᱱᱟᱜᱼᱟ᱾ ᱚᱱᱟᱛᱮ ᱩᱱᱠᱩ ᱫᱚ ᱟᱹᱠᱤᱞ ᱜᱮᱭᱟᱱ ᱨᱮᱱ ᱢᱩᱨᱟᱹᱭ ᱦᱚᱸᱵᱚᱱ ᱢᱮᱛᱟ ᱠᱚ ᱠᱟᱱᱟ᱾ ᱡᱟᱹᱛᱤ ᱥᱟᱶᱛᱟ ᱥᱚᱥᱱᱚᱜ ᱛᱚᱨᱟᱣ ᱨᱟᱠᱟᱵ ᱨᱮ ᱩᱱᱠᱩᱣᱟᱜ ᱫᱚ ᱚᱥᱟᱢᱵᱷᱮᱲ ᱮᱱᱮᱢ ᱢᱮᱱᱟᱜᱼᱟ᱾ ᱚᱱᱟᱛᱮ ᱩᱱᱠᱩ ᱫᱚ ᱩᱱᱟᱹᱜ ᱵᱚᱱ ᱜᱚᱨᱚᱡᱽ ᱟᱠᱚ ᱠᱟᱱᱟ᱾ ᱥᱚᱨᱠᱟᱨ ᱦᱚᱸ ᱚᱱᱟᱛᱮ ᱥᱤᱱᱤᱭᱟᱨ ᱥᱤᱴᱤᱡᱮᱱ ᱠᱚᱫᱚ ᱵᱟᱹᱲᱛᱤ ᱢᱮᱫ ᱞᱩᱛᱩᱨ ᱟᱠᱚ ᱠᱟᱱᱟ ᱟᱨ ᱟᱭᱢᱟ ᱞᱮᱠᱟᱱᱟᱜ ᱥᱩᱡᱳᱜᱽ ᱥᱩᱵᱤᱫᱷᱟ ᱠᱚᱭ ᱮᱢᱟ ᱠᱚ ᱠᱟᱱᱟ᱾ ᱚᱠᱟ ᱞᱮᱠᱟᱱᱟᱜ ᱥᱩᱡᱳᱜᱽ ᱥᱩᱵᱤᱫᱷᱟ ᱠᱚᱭ ᱮᱢᱟ ᱠᱚ ᱠᱟᱱᱟ? ᱥᱚᱨᱠᱟᱨ ᱫᱚ ᱥᱤᱱᱤᱭᱟᱨ ᱥᱤᱴᱤᱡᱮᱱ ᱠᱚᱣᱟᱜ ᱮᱱᱮᱢ ᱫᱤᱥᱟᱹ ᱠᱟᱛᱮ ᱩᱱᱠᱩᱣᱟᱜ ᱩᱛᱱᱟᱹᱣ ᱥᱮ ᱵᱷᱟᱹᱞᱟᱹᱭ ᱞᱟᱹᱜᱤᱫ ᱛᱮ ᱟᱭᱢᱟ ᱞᱮᱠᱟᱱᱟᱜ ᱯᱟᱱᱛᱷᱟᱭ ᱥᱟᱵ ᱟᱠᱟᱫᱟ ᱟᱨ ᱟᱭᱢᱟ ᱞᱮᱠᱟᱱᱟᱜ ᱥᱩᱡᱳᱜᱽ ᱥᱩᱵᱤᱫᱷᱟᱭ ᱮᱢᱟ ᱠᱚ ᱠᱟᱱᱟ᱾ ᱚᱱᱟ ᱫᱚ ᱚᱠᱟ ᱠᱚ ᱠᱟᱱᱟ? ᱯᱚᱨᱤᱵᱚᱦᱚᱱ ᱫᱚᱯᱛᱚᱨ ᱥᱮ ᱥᱟᱜᱟᱲᱚᱢ ᱫᱚᱯᱛᱚᱨ ᱯᱟᱦᱴᱟ ᱠᱷᱚᱱ ᱡᱟᱦᱟᱸ ᱠᱚ ᱥᱩᱡᱳᱜᱽ ᱥᱩᱵᱤᱫᱷᱟ ᱥᱤᱱᱤᱭᱟᱨ ᱥᱤᱴᱤᱡᱮᱱ ᱠᱚᱠᱚ ᱧᱟᱢ ᱮᱫᱟ, ᱚᱱᱟ ᱠᱚᱫᱚ ᱦᱩᱭᱩᱜ ᱠᱟᱱᱟ, ᱵᱟᱥ ᱜᱟᱹᱰᱤ ᱨᱮᱱᱟᱜ ᱥᱟᱢᱟᱝ ᱨᱮ ᱵᱟᱨᱭᱟ ᱥᱤᱴ ᱫᱚ ᱥᱤᱱᱤᱭᱟᱨ ᱥᱤᱴᱤᱡᱮᱱ ᱠᱚ ᱞᱟᱹᱜᱤᱫ ᱛᱮ ᱨᱟᱠᱷᱟ ᱫᱚᱦᱚ ᱥᱮ ᱨᱤᱡᱟᱨᱵᱷ ᱢᱮᱱᱟᱜᱼᱟ᱾ ᱥᱚᱨᱠᱟᱨ ᱫᱚ ᱥᱴᱮᱴ ᱵᱟᱥ ᱥᱮ ᱮᱴᱟᱜ ᱵᱟᱥ ᱠᱚᱨᱮ ᱦᱚᱸ ᱦᱤᱡᱩᱜ ᱥᱮᱱᱚᱜ ᱞᱟᱹᱜᱤᱫ ᱥᱤᱱᱤᱭᱟᱨ ᱥᱤᱴᱤᱡᱮᱱ ᱠᱚ ᱴᱷᱮᱱ ᱠᱷᱚᱱ ᱵᱷᱟᱲᱟ ᱠᱚᱢᱮ ᱦᱟᱛᱟᱣ ᱮᱫᱟ, ᱢᱮᱱᱮᱠ ᱵᱷᱟᱲᱟ ᱨᱮ ᱠᱚᱱᱥᱮᱥᱚᱱ ᱮ ᱮᱢᱟ ᱠᱚ ᱠᱟᱱᱟ᱾ ᱟᱨ ᱡᱟᱦᱟᱸᱭ ᱥᱤᱱᱤᱭᱟᱨ ᱥᱤᱴᱤᱡᱮᱱ ᱠᱚᱣᱟᱜ ᱥᱮᱨᱢᱟ ᱨᱮ ᱟᱭ ᱩᱯᱟᱹᱭ 75,000 ᱴᱟᱠᱟ ᱠᱷᱚᱱ ᱠᱚᱢ ᱜᱮᱭᱟ ᱟᱨ ᱥᱟᱶᱛᱟ ᱨᱮ ᱟᱹᱰᱤᱜᱟᱱ ᱵᱟᱹᱲᱛᱤ ᱮᱱᱮᱢ ᱢᱮᱱᱟᱜ ᱛᱟᱠᱚᱣᱟ, ᱩᱱᱠᱩ ᱫᱚ ᱯᱷᱨᱤ ᱯᱟᱥ ᱮ ᱮᱢᱟ ᱠᱚ ᱠᱟᱱᱟ᱾ ᱟᱪᱪᱷᱟ᱾ ᱚᱱᱟ ᱯᱷᱨᱤ ᱯᱟᱥ ᱩᱫᱩᱜ ᱠᱟᱛᱮ ᱩᱱᱠᱩ ᱫᱚ ᱵᱤᱱ ᱵᱷᱟᱲᱟ ᱛᱮᱜᱮ ᱵᱟᱥ ᱛᱮᱠᱚ ᱥᱮᱱ ᱦᱮᱡ ᱫᱟᱲᱮᱭᱟᱜᱼᱟ᱾ ᱱᱩᱠᱩ ᱯᱩᱨᱩᱫᱷᱩᱞ ᱥᱮ ᱥᱤᱱᱤᱭᱟᱨ ᱥᱤᱴᱤᱡᱮᱱ ᱱᱚᱣᱟ ᱠᱚ ᱵᱮᱜᱚᱨ ᱦᱚᱸ ᱟᱨ ᱚᱠᱟ ᱞᱮᱠᱟᱱᱟᱜ ᱥᱩᱡᱳᱜᱽ ᱥᱩᱵᱤᱫᱷᱟ ᱠᱚ ᱧᱟᱢ ᱫᱟᱲᱮᱭᱟᱜᱼᱟ? ᱵᱷᱟᱨᱚᱛᱤᱭᱚ ᱨᱮᱞᱣᱮ ᱫᱚᱯᱛᱚᱨ ᱦᱚᱸ ᱥᱤᱱᱤᱭᱟᱨ ᱥᱤᱴᱤᱡᱮᱱ ᱠᱚ ᱞᱟᱹᱜᱤᱫ ᱛᱮ ᱟᱭᱢᱟ ᱞᱮᱠᱟᱱᱟᱜ ᱥᱩᱡᱳᱜᱽ ᱥᱩᱵᱤᱫᱷᱟᱭ ᱮᱢᱟ ᱠᱚ ᱠᱟᱱᱟ᱾ ᱡᱮᱞᱮᱠᱟ, ᱥᱟᱱᱟᱢ ᱨᱮᱞ ᱜᱟᱹᱰᱤ ᱨᱮ ᱥᱤᱱᱤᱭᱟᱨ ᱥᱤᱴᱤᱡᱮᱱ ᱠᱚ ᱞᱟᱹᱜᱤᱫ ᱛᱮ ᱥᱤᱴ ᱨᱟᱠᱷᱟ ᱫᱚᱦᱚ ᱢᱮᱱᱟᱜᱼᱟ᱾ ᱟᱪᱪᱷᱟ, ᱵᱷᱟᱨᱚᱛᱤᱭᱚ ᱨᱮᱞ ᱫᱚ ᱥᱟᱱᱟᱢ ᱨᱮᱞ ᱜᱟᱹᱰᱤ ᱨᱮᱜᱮ 60 ᱥᱮᱨᱢᱟ ᱩᱢᱮᱨ ᱠᱚ ᱞᱮᱵᱮᱫ ᱯᱟᱨᱚᱢ ᱟᱠᱟᱫ ᱦᱟᱲᱟᱢ ᱦᱚᱲ ᱠᱚ ᱫᱚ ᱥᱟᱭᱠᱟᱲᱟ 40% ᱵᱷᱟᱲᱟ ᱪᱷᱟᱹᱲ ᱮ ᱮᱢᱟ ᱠᱚ ᱠᱟᱱᱟ᱾ ᱟᱨ 58 ᱥᱮᱨᱢᱟ ᱠᱚ ᱞᱮᱵᱮᱫ ᱯᱟᱨᱚᱢ ᱟᱠᱟᱫ ᱵᱩᱰᱷᱤ ᱮᱨᱟ ᱠᱚᱫᱚ ᱥᱟᱭᱠᱟᱲᱟ 50 ᱦᱟᱹᱴᱤᱧ ᱵᱷᱟᱲᱟ ᱪᱷᱟᱹᱲ ᱮ ᱮᱢᱟ ᱠᱚ ᱠᱟᱱᱟ᱾ ᱤᱱᱟᱹ ᱵᱮᱜᱚᱨ ᱦᱚᱸ ᱵᱷᱟᱨᱚᱛᱤᱭᱚ ᱨᱮᱞ ᱫᱚ ᱥᱤᱱᱤᱭᱟᱨ ᱥᱤᱴᱤᱡᱮᱱ ᱠᱚ ᱞᱟᱹᱜᱤᱫ ᱟᱞᱟᱫᱟ ᱛᱮ ᱴᱤᱠᱤᱴ ᱵᱩᱠᱤᱝ ᱠᱟᱣᱩᱱᱴᱟᱨ ᱮ ᱞᱟᱲᱟ ᱟᱠᱟᱫᱟ᱾ ᱥᱤᱱᱤᱭᱟᱨ ᱥᱤᱴᱤᱡᱮᱱ ᱠᱚᱫᱚ ᱚᱱᱟ ᱵᱩᱠᱤᱝ ᱠᱟᱣᱩᱱᱴᱟᱨ ᱠᱷᱚᱱ ᱴᱤᱠᱤᱴ ᱠᱚ ᱦᱟᱛᱟᱣ ᱫᱟᱲᱮᱭᱟᱜᱼᱟ᱾ ᱥᱟᱱᱟᱢ ᱨᱮᱞᱣᱮ ᱡᱚᱝᱥᱚᱱ ᱨᱮᱜᱮ ᱥᱤᱱᱤᱭᱟᱨ ᱥᱤᱴᱤᱡᱮᱱ ᱠᱚ ᱞᱟᱹᱜᱤᱫ ᱛᱮ ᱦᱩᱭᱤᱞ ᱪᱮᱭᱟᱨ ᱨᱮᱭᱟᱜ ᱵᱮᱵᱚᱥᱛᱷᱟ ᱢᱮᱱᱟᱜᱼᱟ᱾ ᱚᱱᱟ ᱦᱩᱭᱤᱞ ᱪᱮᱭᱟᱨ ᱨᱮ ᱫᱩᱲᱩᱵ ᱠᱟᱛᱮ ᱥᱤᱱᱤᱭᱟᱨ ᱥᱤᱴᱤᱡᱮᱱ ᱠᱚᱫᱚ ᱥᱴᱮᱥᱚᱱ ᱨᱮᱭᱟᱜ ᱜᱚᱴᱟ ᱜᱮᱠᱚ ᱥᱮᱱ ᱦᱮᱡ ᱫᱟᱲᱮᱭᱟᱜᱼᱟ᱾ ᱱᱚᱜᱼᱚᱭ ᱛᱚᱢ ᱞᱟᱹᱭ ᱠᱮᱫᱟ, ᱥᱮ ᱵᱟᱥ ᱜᱟᱹᱰᱤ ᱦᱩᱭᱩᱜ, ᱨᱮᱞ ᱦᱩᱭᱩᱜ, ᱛᱚ ᱚᱱᱠᱟ ᱠᱤ ᱩᱰᱟᱹᱱ ᱜᱟᱹᱰᱤ ᱨᱮᱦᱚᱸ ᱱᱩᱠᱩ ᱥᱤᱱᱤᱭᱟᱨ ᱥᱤᱴᱤᱡᱮᱱ ᱥᱮ ᱯᱩᱨᱩᱫᱷᱩᱞ ᱠᱚ ᱚᱱᱠᱟᱱᱟᱜ ᱡᱟᱦᱟᱱᱟᱜ ᱥᱩᱡᱳᱜᱽ ᱥᱩᱵᱤᱫᱷᱟ ᱠᱚ ᱧᱟᱢ ᱫᱟᱲᱮᱭᱟᱜᱼᱟ? ᱦᱮᱸ, ᱥᱤᱱᱤᱭᱟᱨ ᱥᱤᱴᱤᱡᱮᱱ ᱠᱚᱫᱚ ᱩᱰᱟᱹᱱ ᱜᱟᱹᱰᱤ ᱛᱮ ᱥᱮᱱᱚᱜ ᱦᱤᱡᱩᱜ ᱞᱟᱹᱜᱤᱫ ᱦᱚᱸ ᱥᱟᱭᱠᱟᱲᱟ 50 ᱦᱟᱹᱴᱤᱧ ᱰᱤᱥᱠᱟᱣᱩᱱᱴ ᱥᱮ ᱵᱷᱟᱲᱟ ᱨᱮ ᱪᱷᱟᱹᱲ ᱠᱚ ᱧᱟᱢᱟ᱾ ᱩᱰᱟᱹᱱ ᱜᱟᱹᱰᱤ ᱨᱮ ᱵᱷᱟᱲᱟ ᱪᱷᱟᱹᱲ ᱧᱟᱢ ᱞᱟᱹᱜᱤᱫ ᱛᱮᱫᱚ ᱥᱤᱱᱤᱭᱟᱨ ᱥᱤᱴᱤᱡᱮᱱ ᱠᱚ ᱯᱟᱥᱯᱳᱨᱴ ᱯᱷᱳᱴᱳ ᱟᱨ ᱩᱢᱮᱨ ᱨᱮᱭᱟᱜ ᱯᱨᱚᱢᱟᱱ ᱥᱟᱠᱟᱢ ᱥᱟᱶᱛᱮ ᱰᱤᱥᱠᱟᱣᱩᱱᱴ ᱯᱷᱚᱨᱢ ᱯᱩᱨᱚᱱ ᱦᱩᱭᱩᱜ ᱛᱟᱠᱚᱣᱟ᱾ ᱥᱤᱱᱤᱭᱟᱨ ᱥᱤᱴᱤᱡᱮᱱ ᱠᱚᱫᱚ ᱥᱚᱨᱠᱟᱨ ᱯᱟᱦᱴᱟ ᱠᱷᱚᱱ ᱴᱮᱠᱥ ᱪᱷᱟᱹᱲ ᱦᱚᱸᱠᱚ ᱧᱟᱢ ᱜᱮᱭᱟ᱾ 60 ᱥᱮᱨᱢᱟ ᱩᱢᱮᱨ ᱠᱷᱚᱱ 80 ᱥᱮᱨᱢᱟ ᱩᱢᱮᱨ ᱵᱷᱤᱛᱨᱤ ᱨᱮᱱ ᱥᱤᱱᱤᱭᱟᱨ ᱥᱤᱴᱤᱡᱮᱱ ᱠᱚᱫᱚ 3 ᱞᱚᱠᱠᱷᱚ ᱴᱟᱠᱟ ᱦᱟᱹᱵᱤᱡ ᱤᱱᱠᱟᱢ ᱴᱮᱠᱥ ᱵᱟᱝ ᱮᱢ ᱦᱩᱭᱩᱜ ᱛᱟᱠᱚᱣᱟ᱾ ᱟᱪᱪᱷᱟ᱾ 80 ᱥᱮᱨᱢᱟ ᱪᱮᱛᱟᱱ ᱩᱢᱮᱨᱟᱱ ᱥᱤᱱᱤᱭᱟᱨ ᱥᱤᱴᱤᱡᱮᱱ ᱠᱚᱫᱚ ᱥᱩᱯᱟᱨ ᱥᱤᱴᱤᱡᱮᱱ ᱠᱚ ᱢᱮᱛᱟ ᱠᱚ ᱠᱟᱱᱟ᱾ ᱟᱨ ᱩᱱᱠᱩ ᱫᱚ 5 ᱞᱚᱠᱠᱷᱚ ᱴᱟᱠᱟ ᱦᱟᱹᱵᱤᱡ ᱤᱱᱠᱟᱢ ᱴᱮᱠᱥ ᱵᱟᱝ ᱞᱟᱜᱟᱜ ᱠᱟᱱ ᱛᱟᱠᱚᱣᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱱᱩᱠᱩ ᱯᱩᱨᱩᱫᱷᱩᱞ ᱠᱚ ᱥᱚᱨᱠᱟᱨᱤ ᱯᱟᱦᱴᱟ ᱨᱮᱦᱚᱸ ᱱᱚᱝᱠᱟ ᱟᱹᱰᱤ ᱜᱚᱲᱚ ᱥᱚᱯᱚᱦᱚᱫ ᱠᱚ ᱧᱟᱢ ᱮᱫᱟ᱾ ᱦᱮᱸ, ᱦᱮᱸ᱾ ᱛᱚ ᱥᱟᱧᱪᱟᱣ ᱫᱚᱦᱚ ᱨᱮ ᱚᱠᱟ ᱞᱮᱠᱟᱱᱟᱜ, ᱱᱩᱠᱩ ᱥᱤᱱᱤᱭᱟᱨ ᱥᱤᱴᱤᱡᱮᱱ ᱥᱮ ᱯᱩᱨᱩᱫᱷᱩᱞ ᱠᱚ ᱞᱟᱹᱜᱤᱫ ᱚᱠᱟ ᱞᱮᱠᱟᱱᱟᱜ ᱯᱟᱱᱛᱷᱟ ᱠᱚ ᱢᱮᱱᱟᱜᱼᱟ? ᱥᱤᱱᱤᱭᱟᱨ ᱥᱤᱴᱤᱡᱮᱱ ᱠᱚᱫᱚ ᱥᱚᱨᱠᱟᱨᱟᱜ ᱟᱭᱢᱟ ᱞᱮᱠᱟᱱᱟᱜ ᱥᱟᱧᱪᱟᱣ ᱫᱚᱦᱚ ᱯᱟᱱᱛᱷᱟ ᱨᱮ ᱟᱨ ᱦᱚᱲ ᱠᱚ ᱠᱷᱚᱱ ᱫᱚ ᱵᱟᱹᱲᱛᱤ, ᱢᱟᱱᱮ, ᱤᱱᱴᱟᱨᱮᱥᱴ ᱥᱮ ᱥᱩᱫ ᱠᱚ ᱧᱟᱢ ᱮᱫᱟ᱾ ᱡᱮᱞᱮᱠᱟ ᱥᱮᱵᱷᱤᱝ ᱮᱠᱟᱣᱩᱱᱴ ᱨᱮ ᱥᱤᱱᱤᱭᱟᱨ ᱥᱤᱴᱤᱡᱮᱱ ᱠᱚᱫᱚ ᱥᱮᱨᱢᱟ ᱨᱮ 8.4% ᱦᱟᱨ ᱛᱮ ᱚᱱᱟ ᱥᱩᱫ ᱠᱚ ᱧᱟᱢ ᱮᱫᱟ᱾ ᱟᱨ ᱤᱱᱟᱹ ᱪᱷᱟᱲᱟ ᱦᱚᱸ ᱥᱤᱱᱤᱭᱟᱨ ᱥᱤᱴᱤᱡᱮᱱ ᱠᱚᱫᱚ ᱯᱷᱤᱠᱥᱰ ᱰᱤᱯᱚᱡᱤᱴ ᱥᱠᱤᱢ ᱨᱮ ᱮᱴᱟᱜ ᱠᱚ ᱡᱟᱦᱟᱸ ᱦᱟᱨ ᱛᱮ ᱥᱩᱫ ᱠᱚ ᱧᱟᱢ ᱮᱫᱟ, ᱚᱱᱟ ᱠᱷᱚᱱ 0.5% ᱵᱟᱹᱲᱛᱤ ᱦᱟᱨ ᱛᱮ ᱥᱩᱫ ᱠᱚ ᱧᱟᱢ ᱮᱫᱟ᱾ ᱱᱚᱣᱟ ᱠᱚ ᱵᱮᱜᱚᱨ ᱦᱚᱸ ᱥᱚᱨᱠᱟᱨ ᱫᱚ ᱥᱤᱱᱤᱭᱟᱨ ᱥᱤᱴᱤᱡᱮᱱ ᱠᱚ ᱞᱟᱹᱜᱤᱫ ᱥᱟᱧᱪᱟᱣ ᱫᱚᱦᱚ ᱯᱟᱱᱛᱷᱟ ᱨᱮ ᱟᱭᱢᱟ ᱞᱮᱠᱟᱱᱟᱜ ᱥᱩᱡᱳᱜᱽ ᱥᱩᱵᱤᱫᱷᱟᱭ ᱮᱢᱟ ᱠᱚ ᱠᱟᱱᱟ᱾ ᱦᱮᱸ, ᱚᱱᱟ ᱠᱚᱫᱚ ᱚᱠᱟ ᱞᱮᱠᱟ? ᱡᱮᱞᱮᱠᱟ, 60 ᱥᱮᱨᱢᱟ ᱠᱷᱚᱱ 80 ᱥᱮᱨᱢᱟ ᱩᱢᱮᱨ ᱨᱮᱱ ᱦᱟᱲᱟᱢ ᱵᱩᱰᱷᱤ ᱠᱚ ᱞᱟᱹᱜᱤᱫ ᱫᱚ ᱥᱚᱨᱠᱟᱨ ᱱᱮᱥᱱᱟᱞ ᱤᱱᱥᱩᱨᱮᱱᱥ ᱟᱜ ᱵᱚᱨᱤᱥᱴᱷᱚ ᱢᱮᱰᱤᱠᱞᱮᱢ ᱯᱟᱱᱛᱷᱟ ᱛᱟᱞᱟᱛᱮ ᱟᱡᱟᱨ ᱵᱮᱢᱟᱨ ᱨᱮ ᱛᱤᱠᱤᱪᱪᱷᱟ ᱵᱟᱠᱷᱨᱟ ᱛᱮ 1 ᱞᱚᱠᱠᱷᱚ ᱴᱟᱠᱟ ᱜᱚᱲᱚ ᱥᱚᱯᱚᱦᱚᱫ ᱮ ᱮᱢᱟ ᱠᱚ ᱠᱟᱱᱟ᱾ ᱟᱨ ᱜᱩᱡᱩᱜ ᱵᱟᱧᱪᱟᱜ ᱟᱡᱟᱨ ᱵᱮᱢᱟᱨ ᱨᱮᱫᱚ ᱛᱤᱠᱤᱪᱪᱷᱟ ᱞᱟᱹᱜᱤᱫ ᱛᱮ 2 ᱞᱚᱠᱠᱷᱚ ᱴᱟᱠᱟ ᱦᱟᱹᱵᱤᱡ ᱜᱚᱲᱚ ᱥᱚᱯᱚᱦᱚᱫ ᱮ ᱮᱢᱟ ᱠᱚ ᱠᱟᱱᱟ᱾ ᱵᱚᱨᱤᱥᱴᱷᱚ ᱯᱮᱱᱥᱚᱱ ᱵᱤᱢᱟ ᱯᱟᱱᱛᱷᱟ ᱨᱮ ᱴᱟᱠᱟ ᱫᱚᱦᱚ ᱞᱮᱠᱷᱟᱱ ᱮᱢ ᱠᱟᱛᱮ ᱥᱚᱨᱠᱟᱨ ᱫᱚ ᱟᱭᱢᱟ ᱞᱮᱠᱟᱱᱟᱜ ᱯᱟᱱᱛᱷᱟᱭ ᱥᱟᱵ ᱟᱠᱟᱫᱟ᱾ ᱚᱱᱟ ᱠᱚ ᱯᱟᱱᱛᱷᱟ ᱛᱟᱞᱟᱛᱮ ᱥᱤᱱᱤᱭᱟᱨ ᱥᱤᱴᱤᱡᱮᱱ ᱠᱚ ᱜᱚᱲᱚ ᱥᱚᱯᱚᱦᱚᱫ ᱮ ᱮᱢᱟ ᱠᱚ ᱠᱟᱱᱟ᱾ ᱡᱟᱣ ᱥᱮᱨᱢᱟ ᱜᱮ 21 ᱟᱜᱚᱥᱴ ᱩᱱᱠᱩ ᱢᱟᱹᱱ ᱢᱟᱱᱚᱛ ᱟᱨ ᱥᱟᱨᱦᱟᱣ ᱞᱟᱹᱜᱤᱫ ᱛᱮ ᱟᱹᱰᱤ ᱡᱟᱠ ᱡᱚᱢᱚᱠ ᱥᱟᱞᱟᱜ ᱱᱮᱥᱱᱟᱞ ᱥᱤᱱᱤᱭᱟᱨ ᱥᱤᱴᱤᱡᱮᱱ ᱰᱮ ᱥᱟᱹᱛ ᱥᱟᱯᱲᱟᱣ ᱠᱟᱛᱮᱭ ᱢᱟᱱᱟᱣ ᱵᱟᱛᱟᱣ ᱮᱫᱟ᱾ ᱟᱪᱪᱷᱟ, ᱱᱚᱜᱼᱚᱭ ᱡᱮ ᱱᱩᱱᱟᱹᱜ ᱯᱩᱨᱩᱫᱷᱩᱞ ᱠᱚ ᱞᱟᱹᱜᱤᱫ ᱱᱚᱜᱼᱚᱭ ᱡᱮ ᱱᱩᱱᱟᱹᱜ ᱜᱚᱲᱚ ᱥᱚᱯᱚᱦᱚᱫ ᱧᱟᱢᱚᱜ ᱠᱟᱱᱟ, ᱛᱚ ᱵᱤᱵᱷᱤᱱᱱᱚ ᱠᱷᱮᱛᱨᱚ ᱨᱮᱜᱮᱢ ᱞᱟᱹᱭ ᱠᱮᱫᱟ, ᱨᱮᱞ ᱦᱳᱭᱳᱜ, ᱦᱚᱥᱯᱤᱴᱟᱞ ᱦᱳᱭᱳᱜ, ᱵᱮᱝᱠ ᱦᱳᱭᱳᱜ, ᱛᱚ ᱱᱚᱣᱟ ᱫᱚ ᱚᱠᱟ ᱞᱮᱠᱟ ᱵᱷᱟᱵᱽᱛᱮ ᱱᱚᱣᱟ ᱠᱟᱹᱢᱤ ᱠᱚ ᱦᱳᱭᱳᱜᱼᱟ? ᱱᱚᱣᱟ ᱠᱚ ᱞᱟᱹᱜᱤᱫ ᱛᱮᱫᱚ ᱯᱚᱧᱪᱟᱭᱮᱛ ᱚᱯᱷᱤᱥ, ᱵᱤᱰᱤᱳ ᱚᱯᱷᱤᱥ, ᱵᱟᱝ ᱨᱮᱦᱚᱸ ᱚᱱᱟ ᱥᱚᱝᱥᱞᱤᱥᱴᱚ ᱫᱚᱯᱛᱚᱨ ᱨᱮ ᱡᱳᱜᱟᱡᱳᱜᱽ ᱦᱩᱭᱩᱜᱼᱟ ᱟᱨᱠᱤ᱾ ᱩᱱᱠᱩ ᱟᱫᱷᱤᱠᱟᱨᱤᱠ ᱠᱚ ᱥᱟᱶ ᱡᱳᱜᱟᱡᱳᱜᱽ ᱞᱮᱠᱷᱟᱱ ᱜᱮ ᱩᱱᱠᱩ ᱪᱮᱫ ᱞᱮᱠᱟᱛᱮ ᱪᱤᱠᱟᱹ ᱦᱩᱭᱩᱜᱼᱟ ᱚᱱᱟ ᱠᱚᱠᱚ ᱵᱟᱲᱟᱭ ᱧᱟᱢᱟ᱾ ᱦᱮᱸ, ᱞᱟᱹᱭᱟᱠᱚ᱾ ᱟᱨ ᱚᱱᱠᱟ ᱞᱮᱠᱟ ᱠᱟᱹᱢᱤ ᱞᱮᱠᱷᱟᱱ ᱜᱮ ᱱᱚᱣᱟ ᱜᱚᱲᱚ ᱥᱚᱯᱚᱦᱚᱫ ᱠᱚᱫᱚ ᱧᱟᱢᱚᱜ ᱜᱮᱭᱟ᱾ ᱢᱤᱫᱴᱟᱝ ᱯᱩᱨᱩᱫᱷᱩᱞ ᱦᱤᱥᱟᱹᱵ ᱛᱮ ᱟᱡ ᱪᱮᱫ ᱠᱚ ᱮᱢ ᱦᱩᱭᱩᱜ ᱛᱟᱭᱟ, ᱡᱮ ᱤᱧ ᱡᱮ ᱥᱤᱱᱤᱭᱟᱨ ᱥᱤᱴᱤᱡᱮᱱ ᱠᱟᱹᱱᱟᱹᱧ, ᱚᱱᱟ ᱦᱤᱥᱟᱹᱵ ᱛᱮ ᱟᱡ ᱚᱸᱰᱮ ᱪᱮᱫ ᱪᱮᱫ ᱠᱟᱜᱚᱡᱽ ᱠᱚ ᱮᱢ ᱦᱩᱭᱩᱜ ᱛᱟᱭᱟ? ᱚᱸᱰᱮ ᱫᱚ ᱩᱢᱮᱨ ᱨᱮᱭᱟᱜ ᱯᱨᱚᱢᱟᱱ ᱥᱟᱠᱟᱢ, ᱟᱭᱰᱮᱱᱴᱤᱴᱤ ᱯᱨᱩᱯᱷ ᱮᱢᱚᱜ ᱦᱩᱭᱩᱜᱼᱟ᱾ ᱚᱱᱟ ᱫᱚ ᱵᱷᱳᱴᱟᱨ ᱠᱟᱨᱰ ᱦᱩᱭ ᱫᱟᱲᱮᱭᱟᱜᱼᱟ, ᱨᱮᱥᱚᱱ ᱠᱟᱨᱰ ᱦᱩᱭ ᱫᱟᱲᱮᱭᱟᱜᱼᱟ, ᱦᱮᱸ, ᱟᱨ ᱯᱟᱥᱯᱳᱨᱴ ᱯᱷᱳᱴᱳ᱾ ᱤᱱᱟᱹ ᱠᱚ ᱮᱢ ᱞᱮᱠᱷᱟᱱ ᱜᱮ ᱢᱚᱴᱟᱢᱩᱴᱤ ᱚᱱᱟ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ ᱚᱱᱟ ᱫᱚᱨᱠᱷᱟᱥᱛᱚ ᱮᱢ ᱜᱟᱱᱚᱜᱼᱟ ᱟᱨᱠᱤ᱾ ᱟᱨ ᱥᱩᱡᱳᱜᱽ ᱥᱩᱵᱤᱫᱷᱟ ᱠᱚ ᱧᱟᱢ ᱫᱟᱲᱮᱭᱟᱜᱼᱟ᱾ ᱦᱮᱸ, ᱦᱮᱸ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱛᱚ ᱜᱚᱢᱠᱮ, ᱢᱩᱪᱟᱹᱫ ᱨᱮ ᱱᱩᱠᱩ ᱥᱤᱱᱤᱭᱟᱨ ᱥᱤᱴᱤᱡᱮᱱ ᱥᱮ ᱯᱩᱨᱩᱫᱷᱩᱞ ᱠᱚ ᱵᱟᱵᱚᱛ ᱟᱢᱟᱜ ᱥᱟᱸᱫᱮᱥ ᱫᱚ ᱪᱮᱫ? ᱡᱟᱸᱜᱮ ᱯᱩᱨᱩᱫᱷᱩᱞ ᱠᱚᱴᱷᱮᱱ ᱤᱧᱟᱹᱜ ᱥᱟᱸᱫᱮᱥ ᱫᱚ ᱱᱚᱣᱟ ᱜᱮ, ᱩᱱᱠᱩ ᱫᱚ ᱥᱟᱶᱛᱟ ᱨᱮ ᱫᱟᱢᱟᱱ ᱦᱚᱲ ᱠᱟᱱᱟ ᱠᱚ, ᱥᱟᱶᱛᱟ ᱨᱮ ᱟᱭᱢᱟ ᱞᱮᱠᱟᱱᱟᱜ ᱮᱱᱮᱢ ᱢᱮᱱᱟᱜ ᱛᱟᱠᱚᱣᱟ᱾ ᱚᱱᱟᱛᱮ ᱢᱚᱱᱮ ᱢᱚᱱᱮᱛᱮ ᱟᱞᱚ ᱠᱚ ᱠᱷᱟᱴᱚᱜ ᱢᱟᱜᱮ᱾ ᱟᱨ ᱥᱚᱨᱠᱟᱨᱤ ᱥᱩᱡᱳᱜᱽ ᱥᱩᱵᱤᱫᱷᱟ ᱠᱚ ᱧᱟᱢ ᱞᱟᱹᱜᱤᱫ ᱛᱮᱫᱚ ᱥᱚᱨᱠᱟᱨᱤ ᱫᱚᱯᱛᱚᱨ ᱠᱚ ᱥᱟᱶ ᱡᱳᱜᱟᱡᱳᱜᱽ ᱛᱟᱵᱚᱱ ᱯᱮ᱾ ᱚᱱᱟ ᱥᱟᱶᱛᱮ ᱥᱟᱱᱟᱢ ᱠᱚᱴᱷᱮᱱ ᱜᱮ ᱱᱮᱦᱚᱨ ᱫᱚ, ᱮᱠᱷᱮᱱ ᱥᱚᱨᱠᱟᱨᱤ ᱜᱚᱲᱚ ᱥᱚᱯᱚᱦᱚᱫ ᱥᱮᱫ ᱠᱚᱭᱚᱜ ᱦᱚᱨ ᱨᱮ ᱛᱟᱦᱮᱸ ᱞᱮᱱᱠᱷᱟᱱ ᱫᱚ ᱵᱟᱝ ᱜᱟᱱᱚᱜᱼᱟ᱾ ᱡᱟᱸᱜᱮ ᱯᱩᱨᱩᱫᱷᱩᱞ ᱠᱚᱣᱟᱜ ᱮᱱᱮᱢ ᱟᱵᱚᱱ ᱦᱚᱸ ᱟᱸᱜᱚᱪ ᱦᱩᱭᱩᱜ ᱛᱟᱵᱚᱱᱟ᱾ ᱥᱚᱨᱠᱟᱨᱟᱜ ᱠᱩᱨᱩᱢᱩᱴᱩ ᱨᱮ ᱛᱤ ᱞᱟᱦᱟᱭ ᱦᱩᱭᱩᱜ ᱛᱟᱵᱚᱱᱟ᱾ ᱥᱚᱨᱠᱟᱨᱟᱜ ᱠᱩᱨᱩᱢᱩᱴᱩ ᱟᱨ ᱯᱟᱱᱛᱷᱟ ᱡᱚᱣᱟᱣ ᱨᱮ ᱜᱚᱲᱚ ᱥᱚᱯᱚᱦᱚᱫ ᱮᱢᱚᱜ ᱦᱩᱭᱩᱜ ᱛᱟᱵᱚᱱᱟ᱾ ᱛᱚᱵᱮ ᱮᱱᱟᱜ ᱜᱮ ᱥᱤᱱᱤᱭᱟᱨ ᱥᱤᱴᱤᱡᱮᱱ ᱰᱮ ᱥᱮ ᱡᱟᱸᱜᱮ ᱯᱩᱨᱩᱫᱷᱩᱞ ᱢᱟᱦᱟ ᱢᱟᱱᱟᱣ ᱵᱟᱛᱟᱣ ᱫᱚ ᱡᱚᱛᱷᱟᱛ ᱦᱩᱭᱩᱜ ᱛᱟᱵᱚᱱᱟ᱾ ᱜᱚᱢᱠᱮ, ᱢᱩᱪᱟᱹᱫ ᱨᱮ ᱟᱨ ᱢᱤᱫᱴᱟᱝ ᱠᱩᱠᱞᱤᱧ ᱫᱚᱦᱚᱭᱮᱫᱟ᱾ ᱱᱚᱣᱟ ᱯᱩᱨᱩᱫᱷᱩᱞ ᱠᱚ ᱵᱟᱵᱚᱫ ᱡᱟᱦᱟᱸ ᱥᱚᱨᱠᱟᱨᱤ ᱜᱚᱲᱚ ᱥᱚᱯᱚᱦᱚᱫ ᱧᱟᱢᱚᱜ ᱠᱟᱱᱟ, ᱱᱚᱰᱮ ᱟᱭᱳ ᱦᱚᱲ ᱠᱚ ᱵᱟᱵᱚᱫ ᱛᱮ ᱚᱱᱠᱟᱱᱟᱜ ᱟᱞᱟᱫᱟ ᱜᱚᱲᱚ ᱥᱚᱯᱚᱦᱚᱫ ᱢᱮᱱᱟᱜᱼᱟ ᱥᱮ ᱵᱟᱵᱟ ᱦᱚᱲ ᱠᱚ ᱟᱨ ᱟᱭᱳ ᱦᱚᱲ ᱠᱚᱣᱟᱜ ᱡᱟᱦᱟᱸ ᱜᱚᱲᱚ ᱥᱚᱯᱚᱦᱚᱫ, ᱚᱱᱟ ᱫᱚ ᱢᱤᱫ ᱞᱮᱠᱟ ᱜᱮ? ᱵᱟᱝᱟ, ᱥᱤᱱᱤᱭᱟᱨ ᱥᱤᱴᱤᱡᱮᱱ ᱫᱚ ᱢᱟᱱᱮ ᱟᱭᱳ ᱦᱚᱲ ᱟᱨ ᱵᱟᱵᱟ ᱦᱚᱲ ᱟᱛᱮ ᱜᱮ᱾ ᱡᱟᱸᱜᱮ ᱯᱩᱨᱩᱫᱷᱩᱞ ᱠᱚᱫᱚ ᱵᱟᱵᱟ ᱦᱚᱲ ᱠᱚᱦᱚᱸ ᱟᱨ ᱟᱭᱳ ᱦᱚᱲ ᱠᱚᱦᱚᱸ᱾ ᱵᱟᱱᱟᱨ ᱜᱮ ᱮᱱᱮ ᱮᱠᱤ ᱡᱟᱦᱟᱸ ᱜᱚᱲᱚ ᱥᱚᱯᱚᱦᱚᱫ, ᱚᱱᱟ ᱢᱤᱫ ᱞᱮᱠᱟᱱᱟᱜ ᱜᱚᱲᱚ ᱥᱚᱯᱚᱦᱚᱫ ᱜᱮᱠᱚ ᱧᱟᱢ ᱮᱫᱟ᱾ ᱦᱮᱸ, ᱦᱮᱸ, ᱢᱤᱫ ᱞᱮᱠᱟᱱ ᱜᱚᱲᱚ ᱥᱚᱯᱚᱦᱚᱫ᱾ ᱯᱩᱨᱩᱫᱷᱩᱞ ᱠᱚ ᱵᱟᱠᱷᱨᱟ ᱛᱮ ᱥᱚᱨᱠᱟᱨᱤ ᱜᱚᱲᱚ ᱥᱚᱯᱚᱦᱚᱫ ᱵᱟᱵᱚᱫ ᱟᱹᱰᱤ ᱜᱚᱱᱚᱝ ᱟᱱᱟᱜ ᱠᱟᱛᱷᱟ ᱠᱚᱭ ᱞᱟᱹᱭ ᱟᱸᱡᱚᱢᱟᱫ ᱵᱚᱱᱟ ᱢᱟᱱᱚᱛᱟᱱ ᱥᱚᱛᱭᱮᱥᱣᱚᱨ ᱢᱩᱨᱢᱩ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱢᱟ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱢᱟ ᱡᱚᱦᱟᱨ᱾ ᱯᱩᱨᱩᱫᱷᱩᱞ ᱠᱚ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱯᱩᱨᱩᱫᱷᱩᱞ ᱠᱚ ᱵᱟᱠᱷᱨᱟ ᱛᱮ ᱥᱚᱨᱠᱟᱨᱤ ᱜᱚᱲᱚ ᱥᱚᱯᱚᱦᱚᱫ ᱱᱚᱣᱟ ᱥᱟᱛᱟᱢ ᱵᱟᱵᱚᱫ ᱥᱚᱛᱭᱮᱥᱣᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮ ᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ 2017 ᱥᱟᱞᱮ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱤᱸᱜᱟᱹᱲ ᱴᱷᱤᱠ 5:30 ᱵᱟᱡᱟ ᱚᱠᱛᱚ ᱟᱸᱡᱚᱢᱚᱜᱼᱟ ᱜᱟᱭᱟᱱ ᱫᱩᱠᱷᱤᱭᱟᱹ᱾ ᱚᱞ ᱟᱠᱟᱫᱟᱭ ᱯᱨᱚᱫᱤᱯ ᱦᱮᱢᱵᱽᱨᱚᱢ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱥᱮᱨᱮᱧ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ, ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ, ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱵᱮᱜᱚᱨ ᱫᱩᱥᱚᱱ ᱥᱟᱪᱟᱨᱦᱮ᱾ ᱛᱷᱩᱛᱤᱭᱟᱭ ᱫᱤᱱᱚᱵᱚᱱᱫᱷᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾